ᱡᱟᱹᱛᱤ ᱵᱚ ᱵᱮᱨᱮᱫᱟ, ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚ ᱫᱚᱦᱚᱭᱟ᱾ ᱛᱚ ᱛᱮᱦᱮᱧ ᱤᱧᱤᱧ ᱜᱟᱞᱢᱟᱨᱟᱣᱟ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱨᱤᱱ ᱦᱚᱯᱚᱱ ᱠᱚᱣᱟᱜ ᱯᱟᱹᱨᱤᱥ ᱦᱟᱹᱴᱤᱧ ᱜᱟᱞᱢᱟᱨᱟᱣ ᱠᱟᱛᱷᱟ᱾ ᱨᱤᱠᱟᱹᱭᱟᱹᱧ ᱠᱷᱟᱴᱚ ᱛᱮ ᱦᱟᱯᱲᱟᱢ ᱯᱤᱞᱪᱩ ᱛᱤᱠᱤᱱᱟᱜ ᱯᱟᱹᱨᱤᱥ ᱦᱟᱹᱴᱤᱧ ᱜᱟᱞᱢᱟᱨᱟᱣ ᱱᱚᱣᱟ ᱵᱷᱤᱰᱤᱭᱳ ᱛᱟᱞᱟᱛᱤᱧ ᱥᱚᱫᱚᱨ ᱟᱵᱚᱱᱟ᱾ ᱦᱟᱭ ᱜᱟᱭᱤᱡ, ᱥᱟᱹᱜᱩᱱ ᱡᱚᱦᱟᱨ᱾ ᱤᱧ ᱜᱮ ᱵᱤ ᱟᱨ ᱥᱚᱨᱮᱱ, ᱡᱷᱟᱲᱠᱷᱚᱸᱰ ᱯᱚᱱᱚᱛ ᱨᱮᱭᱟᱜ ᱥᱟᱹᱨᱟᱹᱭᱠᱮᱞᱟ ᱡᱮᱞᱟ ᱪᱟᱱᱰᱤᱞ ᱠᱷᱚᱱ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱱᱚᱣᱟ ᱥᱚᱨᱮᱱ ᱦᱤᱛᱟᱹᱞ ᱤᱭᱩᱴᱩᱵᱽ ᱪᱮᱱᱮᱞ ᱨᱮ᱾ ᱡᱟᱦᱟᱸᱭ ᱠᱚ ᱪᱮᱱᱮᱞ ᱨᱮᱵᱚᱱ ᱱᱟᱣᱟ ᱜᱮᱭᱟ, ᱮᱱᱠᱷᱟᱱ ᱟᱯᱮ ᱴᱷᱮᱱ ᱤᱧᱟᱹᱜ ᱦᱩᱰᱤᱧ ᱠᱷᱚᱱ ᱦᱩᱰᱤᱧ ᱨᱤᱠᱩᱭᱮᱥᱴ ᱡᱮ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ ᱛᱟᱵᱚ᱾ ᱵᱷᱤᱰᱤᱭᱳ ᱯᱮ ᱠᱩᱥᱤᱭᱟᱜᱼᱟ, ᱮᱱᱠᱷᱟᱱ ᱞᱟᱭᱤᱠ, ᱥᱟᱸᱜᱮ ᱠᱷᱚᱱ ᱥᱟᱸᱜᱮ ᱜᱟᱛᱮ ᱠᱚᱴᱷᱮᱱ ᱥᱮᱭᱟᱨ, ᱟᱨ ᱡᱟᱦᱟᱸ ᱞᱮᱠᱟ ᱩᱭᱦᱟᱹᱨ ᱦᱤᱡᱩᱜᱼᱟ, ᱮᱱᱠᱷᱟᱱ ᱠᱚᱢᱮᱱᱴ ᱵᱚᱠᱥ ᱨᱮ ᱠᱚᱢᱮᱱᱴ ᱟᱯᱮ ᱛᱟᱵᱚ᱾ ᱛᱚ ᱥᱮᱫᱟᱭ ᱡᱩᱜᱽ ᱨᱮ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱨᱤᱱ ᱮᱭᱟᱭ ᱠᱚᱲᱟ ᱟᱨ ᱮᱭᱟᱭ ᱠᱩᱲᱤ ᱠᱚ ᱛᱟᱦᱮᱸ ᱠᱟᱱᱟ᱾ ᱩᱱᱠᱩ ᱮᱭᱟᱭ ᱠᱚᱲᱟ ᱮᱭᱟᱭ ᱠᱩᱲᱤ ᱫᱚ ᱫᱷᱚᱨᱢᱚᱣᱟᱜ ᱛᱷᱩᱢ ᱞᱮᱠᱟᱛᱮ, ᱫᱷᱚᱨᱢᱚᱣᱟᱜ ᱫᱟᱭᱟ ᱫᱩᱞᱟᱹᱲ ᱛᱮ ᱩᱱᱠᱩ ᱫᱚ ᱦᱟᱺᱰᱤ ᱧᱩ ᱵᱩᱞ ᱠᱟᱛᱮ ᱥᱮᱸᱫᱽᱨᱟ ᱠᱟᱨᱠᱟ ᱟᱨ ᱟᱲᱟᱜ ᱥᱤᱫ ᱥᱟᱠᱟᱢ ᱦᱮᱡ ᱠᱚ ᱥᱮᱱᱟ ᱛᱟᱦᱮᱸᱫ᱾ ᱟᱫᱚ ᱩᱱ ᱡᱚᱦᱚᱜ ᱜᱮ ᱩᱱᱠᱩ ᱫᱚ ᱟᱫᱚ ᱠᱚ ᱡᱩᱨᱤ ᱡᱚᱛᱟᱭᱮᱱᱟ ᱟᱨ ᱚᱱᱛᱮ ᱨᱮᱜᱮ ᱠᱚ ᱛᱟᱦᱮᱸᱭᱮᱱᱟ᱾ ᱤᱱᱟᱹ ᱧᱤᱫᱟᱹ ᱟᱹᱰᱤ ᱦᱟᱨᱠᱮᱛ ᱥᱟᱥᱮᱛ ᱟᱛᱮ ᱦᱟᱸᱰᱮ ᱱᱟᱰᱮ ᱵᱚᱛᱚᱨ ᱥᱟᱛᱞᱟ ᱠᱚ ᱛᱟᱦᱮᱸ ᱦᱟᱹᱯᱤᱭᱮᱱᱟ᱾ ᱚᱸᱰᱮ ᱠᱷᱚᱱ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱫᱷᱚᱨᱢᱚ ᱚᱱᱟ ᱠᱟᱛᱷᱟᱭ ᱞᱟᱹᱭᱟᱫ ᱠᱤᱱ ᱟᱨ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱦᱚᱯᱚᱱ ᱠᱚᱠᱚ ᱡᱩᱨᱤ ᱡᱚᱛᱟ ᱟᱠᱟᱱᱟ, ᱚᱱᱟ ᱵᱟᱰᱟᱭ ᱛᱮ ᱟᱹᱰᱤ ᱨᱟᱹᱥᱠᱟᱹ ᱠᱤᱱ ᱟᱹᱭ ᱠᱮᱜᱼᱟ᱾ ᱤᱱᱟᱹ ᱠᱟᱛᱮ ᱦᱚᱯᱚᱱ ᱠᱚ ᱫᱚᱥᱟᱨ ᱦᱤᱞᱳᱜ ᱟᱸᱜᱟ ᱢᱟᱨᱥᱟᱞ ᱮᱱᱟ ᱥᱮᱛᱟᱜ, ᱟᱫᱚ ᱪᱟᱸᱫᱚ ᱛᱟᱨᱟᱥ ᱦᱚᱸ ᱨᱟᱠᱟᱵ ᱮᱱᱟ᱾ ᱤᱠᱷᱟᱹᱱ ᱜᱮ ᱯᱤᱞᱪᱩ ᱦᱟᱲᱟᱢ ᱯᱤᱞᱪᱩ ᱵᱩᱰᱷᱤ ᱦᱚᱯᱚᱱ ᱠᱚ ᱮᱭᱟᱭ ᱠᱚᱲᱟ ᱮᱭᱟᱭ ᱠᱩᱲᱤ ᱡᱩᱨᱤ ᱡᱚᱛᱟ ᱟᱛᱮ ᱡᱟᱦᱮᱨ ᱫᱟᱨᱮ ᱵᱩᱴᱟᱹ ᱛᱮᱠᱚ ᱦᱮᱡ ᱮᱱᱟ᱾ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱟᱫᱚ ᱠᱤᱱ ᱢᱮᱛᱟᱫ ᱠᱚᱣᱟ, "ᱟᱞᱚᱯᱮ ᱵᱚᱛᱚᱨᱚᱜᱼᱟ ᱫᱩᱞᱟᱹᱲ, ᱫᱮᱞᱟ ᱫᱩᱲᱩᱵ ᱜᱟᱞᱢᱟᱨᱟᱣ ᱟᱵᱚ᱾" ᱚᱱᱠᱟ ᱠᱟᱛᱮᱫ ᱟᱫᱚ ᱯᱤᱞᱪᱩ ᱦᱟᱲᱟᱢ ᱯᱤᱞᱪᱩ ᱵᱩᱰᱷᱤ ᱦᱚᱯᱚᱱ ᱠᱚ ᱡᱚᱛᱚ ᱟᱫᱚ ᱠᱚ ᱫᱩᱲᱩᱵ ᱯᱟᱱᱛᱮ ᱢᱤᱫ ᱮᱱ᱾ ᱟᱫᱚ ᱫᱷᱚᱨᱢᱚᱣᱟᱜ ᱞᱟᱹᱭ ᱞᱮᱠᱟᱛᱮ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱦᱚᱸ ᱟᱫᱚ ᱦᱚᱞᱚᱝ ᱛᱤᱨᱯᱤ ᱟᱛᱮᱫ ᱟᱫᱚ ᱯᱟᱹᱨᱤᱥ ᱠᱤᱱ ᱦᱟᱹᱴᱤᱧᱟᱫ ᱠᱚ᱾ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱨᱤᱱ ᱮᱭᱟᱭ ᱠᱚᱲᱟ ᱮᱭᱟᱭ ᱠᱩᱲᱤ ᱡᱩᱨᱤ ᱡᱚᱛᱟᱭᱮᱱ ᱫᱚᱠᱚ᱾ ᱩᱱᱠᱩ ᱧᱮᱞᱛᱮ ᱟᱫᱚ ᱮᱭᱟᱭ ᱜᱚᱴᱟᱝ ᱯᱟᱹᱨᱤᱥ ᱠᱤᱱ ᱦᱟᱹᱴᱤᱧᱟᱫ ᱠᱚᱣᱟ᱾ ᱟᱫᱚ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱨᱤᱱ ᱮᱭᱟᱭ ᱠᱚᱲᱟ ᱮᱭᱟᱭ ᱠᱩᱲᱤ ᱫᱚ ᱟᱫᱚ ᱠᱚ ᱡᱩᱨᱤ ᱡᱚᱛᱟᱭᱮᱱ ᱛᱟᱭᱚᱢ ᱩᱱᱠᱩ ᱫᱚ ᱯᱟᱹᱨᱤᱥ ᱠᱤᱱ ᱦᱟᱹᱴᱤᱧᱟᱫ ᱠᱚᱣᱟ᱾ ᱢᱟᱨᱟᱝ ᱠᱤᱱ ᱫᱚ ᱦᱟᱸᱥᱫᱟ, ᱤᱱᱟᱹ ᱛᱟᱭᱚᱢ ᱫᱚ ᱢᱩᱨᱢᱩ, ᱠᱤᱥᱠᱩ, ᱢᱟᱨᱰᱤ, ᱥᱚᱨᱮᱱ, ᱦᱮᱢᱵᱨᱚᱢ ᱟᱨ ᱦᱩᱰᱤᱧ ᱠᱤᱱ ᱫᱚ ᱴᱩᱰᱩ᱾ ᱱᱚᱝᱠᱟ ᱠᱟᱛᱮ ᱮᱭᱟᱭ ᱜᱚᱴᱟᱝ ᱯᱟᱹᱨᱤᱥ ᱠᱤᱱ ᱦᱟᱹᱴᱤᱧᱟᱫ ᱠᱚᱣᱟ᱾ ᱮᱭᱟᱭ ᱯᱟᱹᱨᱤᱥ ᱦᱟᱹᱴᱤᱧᱮᱱ ᱛᱟᱭᱚᱢ ᱯᱟᱹᱨᱤᱥ ᱨᱮᱭᱟᱜ ᱜᱟᱞᱢᱟᱨᱟᱣ ᱦᱚᱸᱠᱤᱱ ᱞᱟᱹᱭᱟᱫ ᱠᱚᱣᱟ ᱡᱮ ᱟᱯᱮ ᱵᱤᱫᱟᱹᱞ ᱫᱚ ᱵᱚᱭᱦᱟ ᱵᱚᱭᱦᱟ ᱯᱮ ᱵᱟᱯᱞᱟ ᱟᱠᱟᱱ, ᱚᱱᱟ ᱫᱚ ᱱᱟᱯᱟᱭ ᱟᱠᱟᱱ ᱜᱮ᱾ ᱤᱠᱷᱟᱹᱱ ᱯᱟᱹᱨᱤᱥ ᱦᱟᱹᱴᱤᱧ ᱨᱮᱭᱟᱜ ᱵᱮᱛᱮᱫ ᱫᱚ ᱱᱚᱣᱟ ᱜᱮ ᱡᱮ ᱦᱚᱯᱚᱱ ᱵᱤᱫᱟᱹᱞ ᱱᱚᱣᱟ ᱤᱬᱤᱡ ᱦᱩᱭᱩᱜ ᱛᱟᱯᱮᱭᱟ᱾ ᱢᱮᱱᱫᱚ ᱦᱚᱯᱚᱱ ᱵᱤᱫᱟᱹᱞ ᱫᱚ ᱟᱹᱱᱟᱹᱱ ᱯᱟᱹᱨᱤᱥ ᱨᱮ ᱵᱟᱯᱞᱟ ᱦᱩᱭᱩᱜ ᱢᱟ ᱢᱮᱱᱛᱮ ᱜᱮ ᱯᱟᱹᱨᱤᱥ ᱞᱤᱧ ᱦᱟᱹᱴᱤᱧᱟᱫ ᱯᱮᱭᱟ᱾ ᱟᱨ ᱜᱚᱱᱚᱛ ᱜᱚᱜ ᱡᱚᱠᱷᱟ ᱜᱮ ᱯᱟᱹᱨᱤᱥ ᱫᱚ ᱦᱟᱹᱴᱤᱧ ᱟᱠᱟᱱᱟ᱾ ᱱᱚᱝᱠᱟ ᱠᱟᱛᱮ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱨᱤᱱ ᱦᱚᱯᱚᱱ ᱠᱚ ᱟᱹᱰᱤ ᱨᱟᱹᱥᱠᱟᱹ ᱥᱟᱦᱟ ᱠᱚ ᱟᱹᱭᱠᱟᱹᱣ ᱠᱮᱫ᱾ ᱯᱤᱞᱪᱩ ᱛᱤᱠᱤᱱ ᱛᱮᱡ ᱠᱚ ᱠᱩᱞᱤ ᱠᱮᱫ ᱠᱤᱱᱟ ᱟᱜᱟᱢ ᱫᱟᱨᱟᱢ ᱨᱮᱭᱟᱜ ᱠᱟᱛᱷᱟ᱾ ᱟᱫᱚ ᱯᱤᱞᱪᱩ ᱛᱤᱠᱤᱱ ᱦᱚᱸ ᱫᱷᱚᱨᱢᱚᱣᱟᱜ ᱞᱟᱹᱭ ᱞᱮᱠᱟᱛᱮ ᱟᱜᱟᱢ ᱫᱟᱨᱟᱢ ᱠᱟᱛᱷᱟ ᱠᱚᱠᱤᱱ ᱞᱟᱹᱭ ᱤᱫᱤᱭᱟᱫ ᱠᱚᱣᱟ᱾ ᱡᱩᱨᱤ ᱡᱤᱣᱤ ᱚᱠᱟ ᱞᱮᱠᱟ ᱠᱷᱮᱢᱟᱣ ᱦᱩᱭᱩᱜᱼᱟ, ᱠᱚ ᱛᱟᱦᱮᱱᱟ, ᱦᱩᱰᱤᱧ ᱢᱟᱨᱟᱝ ᱢᱟᱱᱚᱛ, ᱚᱱᱟ ᱠᱚᱦᱚᱸ ᱟᱫᱚ ᱠᱤᱱ ᱞᱟᱹᱭ ᱟᱫ ᱠᱚᱣᱟ᱾ ᱛᱚ ᱢᱟ ᱱᱚᱣᱟ ᱵᱷᱤᱰᱤᱭᱳ ᱨᱮ ᱱᱮᱰᱮ ᱜᱮ ᱤᱧᱤᱧ ᱠᱮᱪᱮᱫᱟ᱾ ᱱᱚᱣᱟ ᱠᱷᱚᱱ ᱞᱟᱦᱟᱨᱮ ᱱᱟᱥᱮ ᱧᱚᱜ ᱦᱟᱯᱲᱟᱢ ᱠᱚᱣᱟᱜ ᱞᱟᱹᱭ ᱞᱮᱠᱟᱛᱮ ᱟᱨ ᱜᱩᱨᱩ ᱜᱚᱢᱠᱮ ᱦᱤᱛᱟᱹᱞ ᱯᱚᱛᱚᱵ ᱨᱮ ᱞᱟᱹᱭ ᱟᱠᱟᱫ ᱞᱮᱠᱟᱛᱮ, ᱱᱚᱰᱮ ᱫᱚ ᱮᱭᱟᱭ ᱜᱚᱴᱟᱝ ᱯᱟᱹᱨᱤᱥ ᱨᱮᱭᱟᱜ ᱠᱟᱛᱷᱟ ᱜᱮ ᱥᱚᱫᱚᱨ ᱟᱠᱟᱱᱟ, ᱢᱮᱱᱠᱷᱟᱱ ᱯᱟᱹᱨᱤᱥ ᱫᱚ 12 ᱜᱚᱴᱮᱡᱼᱟ᱾ ᱢᱮᱛᱟᱜ ᱢᱮ ᱵᱟᱥᱠᱮ, ᱵᱮᱥᱨᱟ, ᱪᱚᱬᱮ, ᱰᱚᱸᱴᱠᱟ ᱟᱨ ᱯᱟᱹᱣᱨᱤᱭᱟᱹ᱾ ᱱᱚᱣᱟ ᱠᱚᱫᱚ ᱥᱟᱥᱟᱝ ᱵᱮᱰᱟ ᱨᱮ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱦᱚᱯᱚᱱ ᱠᱤᱱ ᱡᱟᱹᱛᱤ ᱟᱹᱨᱩ ᱠᱮᱫ ᱠᱚ ᱡᱚᱦᱚᱜ ᱜᱮ ᱢᱚᱬᱮ ᱜᱚᱴᱟᱝ ᱯᱟᱹᱨᱤᱥ ᱫᱚᱠᱤᱱ ᱡᱩᱴᱤᱡ ᱵᱟᱹᱲᱛᱤᱭᱟᱫ ᱠᱚ ᱛᱟᱦᱮᱸᱱ᱾ ᱟᱨ ᱱᱤᱛᱚᱝ ᱵᱟᱹᱲᱛᱤ ᱠᱟᱛᱮ ᱰᱚᱸᱴᱠᱟ, ᱪᱚᱬᱮ, ᱯᱟᱹᱣᱨᱤᱭᱟᱹ ᱵᱟᱝ ᱞᱮᱠᱟ ᱠᱚ ᱧᱮᱞᱚᱜ ᱠᱟᱱᱟ᱾ ᱛᱚ ᱱᱚᱝᱠᱟ ᱠᱟᱛᱮ 12 ᱜᱚᱴᱮᱡ ᱯᱟᱹᱨᱤᱥ ᱫᱚ ᱢᱮᱛᱟᱜ ᱢᱮ ᱦᱟᱸᱥᱫᱟ, ᱢᱩᱨᱢᱩ, ᱠᱤᱥᱠᱩ, ᱢᱟᱨᱰᱤ, ᱥᱚᱨᱮᱱ, ᱴᱩᱰᱩ, ᱦᱮᱢᱵᱨᱚᱢ, ᱵᱟᱥᱠᱮ ᱟᱨ ᱵᱮᱥᱨᱟ, ᱱᱩᱠᱩ ᱯᱟᱹᱨᱤᱥ ᱫᱚ ᱟᱹᱰᱤ ᱩᱥᱛᱟᱹᱭ ᱜᱮᱠᱚ ᱧᱮᱞ ᱧᱟᱢᱚᱜ ᱠᱟᱱᱟ᱾ ᱢᱟ ᱫᱚᱦᱲᱟ ᱛᱮ ᱥᱟᱱᱟᱢ ᱠᱚ ᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾ ᱫᱚᱦᱲᱟ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾